ᱵᱟᱭ ᱫᱟᱜ ᱟᱢ ᱛᱤᱧᱟ, ᱚᱱᱟ ᱫᱚ ᱵᱟᱢ ᱯᱮᱴᱮᱡ ᱫᱟᱲᱮᱭᱟᱜᱼᱟ᱾ ᱮ ᱛᱤᱧᱟ, ᱵᱟᱢ ᱯᱮᱴᱮᱡ ᱫᱟᱲᱮᱭᱟᱜᱼᱟ᱾ ᱭᱟ, ᱢᱩᱴᱠᱤ ᱫᱚ ᱵᱟᱭ ᱡᱚᱢ ᱦᱚᱪᱚ ᱠᱟᱫᱤᱧᱟ᱾ ᱡᱚᱢ ᱦᱚᱪᱚ ᱠᱟᱜ ᱢᱮᱜᱮ, ᱫᱟᱲᱮᱢ ᱩᱠᱩᱭᱮᱫ ᱛᱟᱢᱟ, ᱟᱞᱚᱢ ᱞᱟᱹᱭᱟ ᱮᱠᱫᱚᱢ᱾ ᱛᱚ, ᱧᱮᱞ ᱠᱮᱜᱼᱟ ᱯᱮ, ᱛᱟᱞᱟ ᱨᱮᱢᱟ ᱵᱟᱝ ᱨᱚᱲ ᱫᱟᱲᱮᱭᱟᱜ ᱠᱟᱱ ᱛᱟᱦᱮᱱᱤᱧ, ᱟᱨ ᱵᱮᱥᱛᱚ ᱦᱚᱸ ᱵᱮᱥᱛᱚ ᱛᱟᱦᱮᱸ ᱞᱮᱱᱟ ᱠᱚ ᱡᱚᱛᱚ᱾ ᱤᱧ ᱰᱮᱨᱤ ᱨᱮ ᱮᱠ ᱛᱚ ᱥᱮᱴᱮᱨ ᱟᱠᱟᱱᱤᱧ, ᱵᱚᱸᱜᱟ ᱵᱩᱨᱩ ᱠᱚᱫᱚ ᱚᱞᱨᱮᱰᱤ ᱪᱟᱵᱟ ᱦᱩᱭ ᱟᱠᱟᱱᱟ᱾ ᱱᱤᱛᱚᱜ ᱫᱚ ᱚᱱᱟ ᱜᱮᱫ ᱢᱮᱫ ᱠᱚ ᱛᱟᱦᱮᱸ ᱞᱮᱱᱟ, ᱛᱚ ᱧᱮᱞᱮᱫ ᱛᱟᱦᱮᱱ ᱯᱮ ᱜᱮᱫᱮᱫ ᱛᱟᱦᱮᱱᱤᱧ᱾ ᱟᱨ ᱠᱟᱹᱴᱤᱡ ᱪᱩᱞᱩᱝ ᱯᱷᱟᱸᱠᱟ ᱧᱟᱢ ᱠᱮᱫ ᱛᱤᱧ, ᱠᱟᱹᱴᱤᱡ ᱪᱩᱞᱩᱝ ᱤᱧ ᱞᱟᱹᱭ ᱠᱮᱫ, ᱪᱚᱞᱚ ᱤᱨᱤᱞ ᱠᱩᱲᱤ ᱥᱟᱞᱟᱜ ᱠᱟᱹᱴᱤᱡ ᱪᱩᱞᱩᱝ ᱨᱚᱯᱚᱲᱟ ᱵᱚᱱ᱾ ᱦᱤᱡᱩᱜ, ᱱᱩᱭ ᱴᱷᱮᱱ ᱜᱮ ᱦᱮᱡ ᱟᱠᱟᱱᱤᱧ᱾ ᱞᱟᱦᱟ ᱵᱷᱤᱰᱤᱭᱳ ᱠᱚᱨᱮ ᱧᱮᱞ ᱥᱟᱱᱟᱢ ᱠᱚᱜᱮ᱾ ᱦᱮᱸ, ᱱᱩᱭ ᱫᱚ ᱪᱮᱫ ᱟᱠᱟᱫ? ᱱᱩᱭ ᱜᱮ ᱢᱤᱫᱴᱤᱡ ᱵᱞᱚᱜᱤᱝ ᱱᱟᱦᱟᱜ ᱮᱛᱚᱦᱚᱵ ᱞᱟᱹᱜᱤᱫ ᱱᱟᱦᱟᱜ᱾ ᱟᱨ ᱱᱩᱭ ᱴᱷᱮᱱ ᱜᱮ ᱦᱮᱡ ᱟᱠᱟᱱᱤᱧ᱾ ᱟᱨ ᱞᱟᱦᱟ ᱵᱷᱤᱰᱤᱭᱳ ᱠᱚᱨᱮ ᱧᱮᱞ ᱟᱠᱟᱫ ᱯᱮ ᱵᱚᱫᱷᱮ, ᱚᱠᱚᱭ ᱠᱚ ᱡᱩᱫᱤ ᱨᱮᱜᱩᱞᱟᱨᱞᱤ ᱧᱮᱞ ᱟᱠᱟᱫ ᱯᱮ, ᱱᱩᱭ ᱥᱟᱞᱟᱜ ᱦᱚᱸ ᱵᱷᱤᱰᱤᱭᱳ ᱛᱟᱦᱮᱱ ᱢᱮᱱᱟᱜ ᱜᱮᱭᱟ᱾ ᱛᱤᱥ ᱦᱚᱸ ᱢᱤᱫᱴᱤᱡ ᱯᱷᱟᱸᱠᱟ ᱧᱮᱞ ᱠᱟᱛᱮ ᱜᱮ ᱱᱟᱦᱟᱜ ᱦᱤᱡᱩᱜ ᱤᱧ᱾ ᱟᱨ ᱵᱷᱤᱰᱤᱭᱳ ᱯᱷᱤᱰᱤᱭᱳ ᱚᱱᱠᱟ ᱪᱮᱫ ᱦᱚᱸ ᱯᱞᱟᱱᱤᱝ ᱵᱟᱹᱪᱩᱜ᱾ ᱱᱩᱭ ᱫᱚ ᱵᱮᱥᱛᱚ ᱦᱚᱲ, ᱱᱮᱛᱟᱨ ᱫᱤᱱ ᱚᱞᱚᱜ ᱯᱟᱲᱦᱟᱜ ᱠᱩᱲᱤ ᱜᱤᱫᱽᱨᱟᱹ ᱮᱱᱟ, ᱟᱨ ᱛᱮᱧᱟᱝ ᱫᱚ ᱵᱟᱭ ᱯᱟᱛᱮ ᱟᱢᱟᱭᱟ᱾ ᱛᱚ ᱵᱷᱤᱰᱤᱭᱳ ᱯᱷᱤᱰᱤᱭᱳ ᱫᱚ ᱱᱤᱭᱟᱹ ᱡᱟᱠᱷᱟ ᱫᱚ ᱵᱟᱝᱟ᱾ ᱴᱟᱭᱤᱢ ᱜᱮ ᱵᱟᱹᱱᱩᱜᱼᱟ᱾ ᱤᱧ ᱮ ᱢᱮᱛᱟᱹᱧ᱾ ᱛᱚ ᱟᱨ ᱛᱤᱥᱚᱜ ᱱᱟᱦᱟᱜ ᱦᱮᱡ ᱞᱮᱠᱷᱟᱱ ᱱᱟᱦᱟᱜ ᱵᱮᱥ ᱞᱮᱠᱟ ᱠᱚᱱᱴᱤᱱᱤᱭᱩ ᱱᱩᱭ ᱥᱟᱞᱟᱜ ᱵᱷᱤᱰᱤᱭᱳ ᱵᱮᱱᱟᱣ ᱤᱧ ᱱᱟᱦᱟᱜ᱾ ᱟᱡ ᱫᱟᱹᱭ ᱦᱚᱸ ᱦᱮᱡ ᱠᱚᱜᱼᱟ, ᱟᱨ ᱦᱚᱯᱚᱱ ᱵᱤᱴᱤ ᱦᱚᱸ ᱦᱮᱡ ᱠᱚᱜᱼᱟ ᱱᱟᱦᱟᱜ᱾ ᱛᱚ ᱥᱟᱶᱛᱮ ᱵᱮᱱᱟᱣᱟᱵᱚᱱ, ᱥᱮ ᱪᱮᱫ? ᱦᱳᱭ᱾ ᱦᱮᱸ? ᱛᱚ ᱪᱚᱞᱚ, ᱟᱨ ᱪᱮᱫ ᱪᱮᱫ ᱠᱚ ᱦᱩᱭᱩᱜ ᱠᱟᱱᱟ ᱴᱷᱤᱠ ᱥᱮ ᱵᱟᱹᱞᱤᱧ ᱨᱚᱲ ᱫᱟᱲᱮᱭᱟᱜ ᱠᱟᱹᱱᱟᱹᱧ ᱱᱟᱦᱟᱜ᱾ ᱛᱚ ᱟᱞᱚᱯᱮ ᱟᱹᱲᱤᱥᱚᱜᱼᱟ, ᱵᱮᱠ ᱵᱷᱚᱭᱮᱥ ᱠᱟᱛᱮᱫ ᱜᱮ ᱱᱟᱦᱟᱜ ᱨᱚᱯᱚᱲᱤᱧ ᱡᱩᱫᱤ ᱦᱩᱭᱩᱜ ᱠᱷᱟᱱ ᱫᱚ, ᱟᱨ ᱡᱩᱫᱤ ᱫᱟᱲᱮᱭᱟᱜ ᱠᱷᱟᱱ ᱱᱟᱦᱟᱜ ᱨᱚᱯᱚᱲᱤᱧ᱾ ᱛᱚ ᱪᱚᱞᱚ ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ᱾ ᱦᱮᱱᱟᱝ ᱠᱷᱚᱱ ᱱᱩᱭ ᱥᱟᱞᱟᱜ ᱨᱚᱯᱚᱲ ᱵᱟᱲᱟᱭᱮᱱᱤᱧ, ᱨᱚᱯᱚᱲ ᱵᱟᱲᱟᱭᱮᱱᱤᱧ, ᱞᱟᱥᱴ ᱨᱮ ᱢᱮᱛᱟ ᱠᱤᱫᱤᱧᱟ, "ᱮ ᱛᱮᱧᱟ, ᱟᱢᱲᱟ ᱡᱚᱢ ᱜᱮᱭᱟᱢ?" ᱞᱟᱹᱭ ᱠᱮᱫᱟ, "ᱦᱳᱭ ᱭᱟ, ᱡᱚᱢ ᱦᱚᱲ ᱪᱮᱫᱟᱜ ᱵᱟᱝ ᱢᱟᱱᱟᱧ?" ᱫᱟᱹᱭ ᱠᱮ, ᱦᱮᱸ, ᱦᱮᱸ? ᱯᱟᱞᱮ ᱵᱟᱯᱮ ᱡᱚᱢᱟ᱾ ᱴᱷᱮᱸᱜᱟ ᱨᱮ ᱫᱟᱞ ᱢᱮᱱᱟᱜ ᱟᱠᱟᱫᱟ ᱨᱮ᱾ ᱩᱱᱤ ᱫᱚ ᱟᱹᱰᱤ ᱤᱭᱟᱹ ᱞᱮᱠᱟ ᱧᱮᱞᱤᱧ ᱠᱟᱱᱟᱭ, ᱯᱚᱥᱲᱟ ᱞᱮᱠᱟ᱾ ᱛᱚ ᱚᱱᱟ ᱠᱷᱟᱹᱛᱤᱨ ᱛᱮ ᱦᱚᱦᱚ ᱤᱫᱤ ᱠᱤᱫᱤᱧᱟ ᱠᱤᱱ᱾ ᱟᱹᱞᱤᱧ ᱞᱤᱧ ᱪᱚᱞᱚ᱾ ᱵᱟᱝ ᱜᱮ, ᱟᱢ ᱫᱚ ᱩᱥᱩᱞ ᱜᱮᱭᱟ, ᱟᱢ ᱜᱮ ᱛᱤᱸᱜᱩ᱾ ᱮ ᱫᱟᱞ, ᱦᱟᱯᱮ, ᱦᱟᱯᱮ᱾ ᱱᱚᱰᱮᱱᱟᱜ ᱵᱟᱨᱭᱟ ᱧᱮᱞ ᱵᱤᱱ, ᱵᱟᱠᱷᱟᱱ ᱵᱟᱭ ᱥᱮᱴᱮᱨᱚᱜᱼᱟ ᱡᱟᱦᱟᱸ ᱨᱮ᱾ ᱥᱮᱴᱮᱨᱚᱜᱼᱟ ᱥᱮ ᱵᱟᱝ? ᱚᱠᱚᱭ ᱪᱚ ᱪᱷᱩᱛᱩᱣᱟᱹ ᱯᱟᱠᱮᱴ᱾ ᱮ ᱵᱟᱭ᱾ ᱱᱚᱰᱮ ᱢᱟ ᱤᱧ ᱢᱟ ᱟᱨᱚ ᱵᱟᱝᱨᱟᱭ᱾ ᱫᱮᱡ ᱦᱩᱭᱩᱜᱼᱟ ᱠᱤ? ᱦᱟᱱᱟ ᱵᱟᱝ ᱫᱮᱡ ᱵᱟᱝ ᱦᱩᱭᱩᱜᱼᱟ, ᱦᱟᱸᱰᱮ ᱪᱚᱞᱚ ᱯᱚ᱾ ᱦᱟᱱᱟ ᱫᱟᱨᱮ ᱨᱮ ᱯᱮᱨᱮᱡ ᱡᱚᱠᱷᱟ ᱟᱵᱚᱱ ᱫᱚ᱾ ᱱᱚᱰᱮ ᱪᱚᱞᱚ, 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 ᱪᱚᱞᱚ᱾ ᱚᱠᱟᱨᱮ? ᱥᱮᱴᱮᱨ ᱜᱚᱫ ᱞᱮᱠᱟᱱ ᱦᱟᱸᱜ᱾ ᱵᱟᱨᱭᱟ ᱧᱟᱢ ᱠᱮᱜᱼᱟ᱾ ᱚᱱᱮ ᱫᱚ, ᱚᱱᱮ ᱢᱤᱫᱴᱟᱝ, ᱢᱤᱫᱴᱟᱝ ᱢᱮᱱᱟᱜᱼᱟ᱾ ᱦᱚᱸ, ᱟᱹᱜᱩ ᱢᱮ, ᱟᱹᱜᱩ ᱢᱮ᱾ ᱦᱩᱭᱩᱜᱼᱟ ᱱᱟᱦᱟᱜ ᱢᱟ, ᱤᱱᱠᱟᱹ ᱤᱱᱠᱟᱹ ᱛᱮ᱾ ᱟᱨ ᱢᱤᱫᱴᱮᱡ ᱢᱮᱱᱟᱜᱼᱟ᱾ ᱚᱱᱟ ᱫᱚ ᱥᱮᱴᱮᱨᱚᱜᱼᱟ ᱚᱱᱛᱮ᱾ ᱵᱟᱨᱮ᱾ ᱞᱮᱵᱮᱫᱟᱢ ᱜᱩᱨᱤᱡ᱾ ᱟᱨᱮ ᱵᱟᱵᱟ᱾ ᱯᱟᱸᱪᱮ ᱵᱟᱱᱮ᱾ ᱞᱟᱛᱟᱨ ᱵᱟᱞᱟ ᱫᱚ ᱚᱱᱮ ᱚᱸᱰᱮ ᱮᱛᱮ, ᱚᱱᱮ ᱚᱸᱰᱮᱢ ᱥᱮᱴᱮᱨᱟ᱾ ᱚᱠᱟᱨᱮ, ᱚᱠᱟᱨᱮ? ᱚᱱᱮᱢ ᱧᱮᱞ ᱧᱟᱢᱮᱜᱼᱟ, ᱠᱚᱭᱚᱜ ᱢᱮ᱾ ᱚᱱᱮ, ᱚᱱᱮ᱾ ᱟᱢᱟᱜ ᱰᱟᱝ ᱥᱤᱫᱷᱟᱹ᱾ ᱱᱚᱜᱼᱚ ᱱᱟ? ᱚᱱᱮ ᱚᱱᱟ ᱛᱚ? ᱚᱸᱰᱮ ᱫᱚ ᱵᱟᱝ᱾ ᱚᱸᱰᱮ ᱫᱚ ᱵᱟᱝ, ᱞᱟᱛᱟᱨ ᱥᱮᱫ᱾ ᱚᱸᱰᱮ ᱵᱚᱞᱚᱭ ᱢᱮ ᱱᱟᱦᱟᱜ ᱱᱚᱛᱮ᱾ ᱞᱟᱹᱭ ᱞᱮᱠᱷᱟᱱ ᱛᱚ, ᱚ, ᱱᱚᱜᱼᱚ ᱱᱟ, ᱱᱚᱜᱼᱚ ᱱᱚᱛᱮ ᱨᱮ᱾ ᱦᱚᱸᱜᱼᱚᱭ ᱱᱟ, ᱦᱚᱸᱜᱼᱚᱭ ᱛᱮ, ᱟᱡ ᱛᱮ ᱦᱤᱡᱩᱜ ᱢᱮ, ᱯᱟᱹᱪᱷᱞᱟᱹ ᱢᱮ, ᱦᱳᱭ, ᱚᱱᱮ, ᱦᱳᱭ, ᱚᱱᱮ ᱚᱱᱟ ᱥᱤᱫᱷᱟᱹ ᱜᱮ᱾ ᱟᱨ ᱛᱚ ᱞᱮᱵᱮᱫᱟᱢ ᱡᱟᱹᱱᱩᱢ ᱧᱮᱞ ᱢᱮ᱾ ᱡᱟᱹᱱᱩᱢ ᱧᱮᱞ ᱢᱮ᱾ ᱵᱟᱭ ᱥᱮᱴᱮᱨᱚᱜᱼᱟ᱾ ᱵᱟᱝ ᱥᱮᱴᱮᱨᱚᱜᱼᱟ᱾ ᱦᱩᱰᱤᱧ ᱜᱮᱭᱟ᱾ ᱡᱟᱦᱟᱱᱟᱜ ᱛᱟᱞᱮ᱾ ᱪᱚᱞᱚ᱾ ᱱᱚᱰᱮᱱᱟᱜ ᱫᱚ, ᱱᱚᱰᱮ ᱦᱚᱸ ᱩᱥᱩᱞ ᱜᱮᱭᱟ᱾ ᱱᱚᱰᱮᱱᱟᱜ ᱦᱚᱸ᱾ ᱟᱯᱮ ᱪᱟᱯᱟᱫ ᱞᱮᱜᱮ ᱵᱚᱱ᱾ ᱦᱮᱸ? ᱪᱟᱯᱟᱫ ᱢᱟ ᱜᱟᱱᱚᱜᱼᱟ ᱥᱮ ᱚᱠᱚᱭ ᱦᱚᱸ ᱵᱟᱠᱚ ᱰᱷᱮᱞᱟᱠ ᱧᱟᱢᱟᱭ ᱢᱮ᱾ ᱦᱮᱸ? ᱦᱮᱸ? ᱪᱟᱯᱟᱫ ᱟᱵᱚᱱ᱾ ᱦᱳᱭ, ᱪᱟᱯᱟᱫ ᱜᱮ, ᱪᱟᱯᱟᱫ ᱧᱟᱢ ᱜᱮ᱾ ᱟᱹᱜᱩᱣᱟᱭ ᱢᱮ ᱦᱩᱴᱟᱹ᱾ ᱥᱮ ᱱᱚᱰᱮ ᱴᱨᱟᱭ ᱟᱵᱚᱱ? ᱦᱮᱸ, ᱱᱚᱰᱮ ᱱᱟᱜ ᱥᱮᱴᱮᱨ ᱟᱠᱟᱱ ᱫᱚᱧ᱾ ᱢᱤᱫ ᱫᱟᱹᱨᱩ ᱜᱮ ᱞᱟᱜ ᱢᱮ᱾ ᱦᱮᱸ, ᱪᱮᱫ ᱢᱮᱱᱟ? ᱫᱟᱹᱨᱩ ᱢᱮ᱾ ᱩᱱᱤ ᱯᱟᱨᱚ ᱫᱚ᱾ ᱵᱟᱭ ᱪᱤᱠᱟᱹᱭᱟ, ᱱᱚᱛᱮ ᱦᱚᱭ ᱢᱮ᱾ ᱮ ᱛᱤᱧᱟ, ᱱᱚᱰᱮ ᱠᱷᱚᱱᱟᱜ ᱦᱟᱱᱛᱮ ᱫᱟᱹᱨᱩ ᱢᱮ᱾ ᱟᱯᱮ ᱚᱱᱠᱟᱱᱟᱜ ᱫᱚ ᱵᱟᱝᱟ, ᱱᱚᱝᱠᱟ ᱚ, ᱢᱟᱫ ᱦᱟᱛᱟᱣ ᱢᱟᱱᱮ? ᱦᱚᱪᱚ᱾ ᱚᱦᱚ, ᱚᱱᱟᱨᱮ ᱦᱟᱢᱰᱚᱜᱟᱢ᱾ ᱦᱟᱛᱟ ᱛᱮ᱾ ᱦᱳᱭ᱾ ᱚᱱᱟᱛᱮ ᱱᱟᱦᱟᱜ, ᱚᱱᱟᱛᱮ ᱱᱟᱦᱟᱜ᱾ ᱵᱟᱡᱟ ᱟᱢ ᱛᱤᱧᱟ, ᱚᱱᱟ ᱫᱚ ᱵᱟᱢ ᱯᱮᱴᱮᱡ ᱫᱟᱲᱮᱭᱟᱜᱼᱟ᱾ ᱮ ᱛᱤᱧᱟ, ᱵᱟᱢ ᱯᱮᱴᱮᱡ ᱫᱟᱲᱮᱭᱟᱜᱼᱟ᱾ ᱚᱱᱟ ᱫᱚ ᱩᱛᱤ ᱥᱩᱛᱤ ᱥᱚᱠᱛᱚ ᱠᱟᱱ ᱫᱚ᱾ ᱦᱮᱸ? ᱞᱟᱸᱫᱟ ᱦᱚᱪᱚ᱾ ᱱᱚᱣᱟ ᱥᱤᱸᱫᱟᱹᱨᱤᱡ ᱠᱟᱱᱟ᱾ ᱫᱟᱲᱮᱭᱟᱜ ᱞᱮᱠᱟ ᱧᱮᱞ ᱠᱟᱱᱟ᱾ ᱦᱮᱸ? ᱢᱟ, ᱛᱤᱱᱟᱹᱜ ᱮᱢ ᱡᱚᱢ ᱠᱟᱜᱼᱟ, ᱦᱚᱡᱚᱢᱚᱜᱼᱟ᱾ ᱭᱟ, ᱢᱩᱴᱠᱤ ᱫᱚ ᱵᱟᱭ ᱡᱚᱢ ᱦᱚᱪᱚ ᱠᱟᱫᱤᱧᱟ᱾ ᱡᱚᱢ ᱦᱚᱪᱚ ᱠᱟᱜ ᱢᱮᱜᱮ, ᱫᱟᱲᱮᱢ ᱩᱠᱩᱭᱮᱫ ᱛᱟᱢᱟ, ᱟᱞᱚᱢ ᱞᱟᱹᱭᱟ ᱮᱠᱫᱚᱢ᱾ ᱱᱤᱛᱚᱜ ᱫᱚ ᱦᱟᱲᱟᱢᱮᱱ ᱫᱩᱧ, ᱞᱟᱹᱭᱟᱢ ᱠᱟᱱ ᱫᱩᱧ᱾ ᱦᱟᱲᱟᱢ ᱠᱟᱱᱟᱭ᱾ ᱢᱚᱪᱟ ᱩᱵ ᱟᱹᱣᱨᱤ ᱯᱟᱹᱰᱩᱜ ᱛᱮ ᱦᱟᱲᱟᱢ ᱠᱟᱱᱟᱭ᱾ ᱱᱚᱣᱟ ᱵᱟᱹᱦᱩ᱾ ᱪᱚᱨᱚᱠ, ᱟᱫᱚ ᱚᱠᱚᱭ ᱦᱚᱸ ᱵᱟᱠᱚ ᱪᱷᱚᱴᱟᱜᱼᱟ᱾ ᱢᱟᱥᱮ ᱛᱚᱠᱷᱟᱱ ᱢᱤᱫᱴᱤᱡ ᱜᱟᱱ ᱫᱚ ᱱᱚᱛᱮᱱᱟᱜ, ᱱᱚᱜᱼᱚ ᱱᱚᱛᱮᱱᱟᱜ ᱠᱚᱭᱚᱜ ᱢᱮ, ᱱᱚᱜᱼᱚ ᱱᱚᱛᱮᱱᱟᱜ, ᱦᱟᱱᱛᱮ ᱫᱚ ᱰᱷᱟᱝᱚᱜ ᱛᱟᱢᱟ, ᱱᱚᱜᱼᱚ ᱱᱚᱛᱮᱱᱟᱜ ᱫᱚ ᱨᱩ ᱢᱮ᱾ ᱱᱚᱜᱼᱚ ᱱᱚᱛᱮᱱᱟᱜ ᱛᱚ? ᱦᱚᱸ᱾ ᱯᱮᱭᱟ, ᱫᱩ ᱯᱚᱦᱟ ᱞᱟᱝ ᱟᱹᱜᱩ ᱢᱮ᱾ ᱚᱠᱟ ᱠᱚᱨᱮ ᱪᱚ? ᱱᱚᱜᱼᱚ ᱱᱚᱰᱮ ᱢᱤᱫᱴᱤᱡ ᱟᱨ ᱦᱟᱱᱟ ᱵᱟᱹᱫᱽ ᱨᱮ᱾ ᱦᱳᱭ, ᱦᱳᱭ᱾ ᱥᱮᱴᱮᱨ ᱮᱱᱟ᱾ ᱟᱹᱰᱤ ᱪᱚᱨᱚᱠ ᱥᱮᱴᱮᱨᱚᱜᱼᱟ᱾ ᱯᱚᱥᱟ ᱠᱤᱱᱛᱩ᱾ ᱚᱠᱟ ᱫᱷᱟᱨᱮ? ᱦᱟᱱᱟ ᱫᱷᱟᱨᱮ ᱜᱮ ᱜᱤᱰᱤ ᱠᱤ? ᱦᱮᱸ? ᱦᱟᱱᱟ ᱫᱷᱟᱨᱮ ᱨᱮᱱᱟᱜ ᱜᱮ ᱜᱤᱰᱤ᱾ ᱦᱟᱯᱮ, ᱦᱟᱯᱮ, ᱤᱱᱟᱹᱝ ᱜᱮ ᱨᱩᱠᱩ ᱞᱮᱢ᱾ ᱦᱟᱞᱟᱝ᱾ ᱟᱫᱚᱜᱼᱟ ᱦᱟᱸᱜ, ᱟᱫ᱾ ᱵᱟᱝ ᱟᱫᱚᱜᱼᱟ᱾ ᱵᱟᱹᱭ ᱵᱟᱹᱭ ᱛᱮ, ᱵᱟᱹᱭ ᱵᱟᱹᱭ ᱛᱮ, ᱜᱷᱟᱱᱴᱟ ᱜᱮᱭᱟ᱾ ᱴᱩᱯᱞᱟᱹᱜ᱾ ᱱᱮ ᱤᱫᱤ ᱢᱮ ᱱᱚᱣᱟ᱾ ᱦᱳᱭ, ᱚᱱᱟ ᱤᱫᱤ ᱠᱟᱜ᱾ ᱨᱩᱠᱩᱭ? ᱠᱚᱢ ᱡᱟᱸᱜᱟ ᱛᱮ ᱤᱭᱟᱹ ᱠᱚᱫᱚ᱾ ᱦᱟᱯᱮ ᱟᱨ ᱢᱤᱫᱴᱤᱡ ᱨᱩᱠᱩ ᱞᱟᱹᱜᱤᱫ᱾ ᱚᱱᱮ ᱚᱱᱟ, ᱠᱚᱭᱚᱜ ᱢᱮ᱾ ᱚᱱᱟ ᱫᱷᱟᱨᱮ ᱛᱚ? ᱦᱳᱭ, ᱚᱱᱟ, ᱚᱱᱟ᱾ ᱚᱱᱟ ᱛᱚ? ᱦᱮᱸ᱾ ᱦᱳᱭ᱾ ᱚᱱᱛᱮ ᱨᱮ ᱞᱟᱛᱟᱨ ᱧᱚᱜ ᱨᱮ ᱵᱟᱹᱠᱩ ᱜᱚᱫ ᱠᱟᱜ ᱢᱮ ᱥᱮ᱾ ᱫᱷᱩᱨ, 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 ᱫᱷᱩᱨ᱾ ᱦᱮᱸ᱾ ᱮᱭ, ᱵᱟᱡᱟᱢ᱾ ᱦᱮᱸ᱾ ᱵᱟᱥ᱾ ᱦᱩᱭᱱᱟ᱾ ᱟᱨᱦᱚᱸ? ᱟᱨ ᱠᱟᱹᱴᱤᱡ ᱪᱩᱞᱩᱝ ᱤᱫᱤ ᱦᱟᱱᱟ, ᱦᱟᱱᱟ ᱯᱟᱥᱴᱟ ᱨᱮ ᱵᱚᱱ ᱜᱮᱞᱮ᱾ ᱦᱳᱭ, ᱦᱟᱱᱟ ᱫᱷᱟᱨᱮ ᱪᱚᱞᱚ᱾ ᱮ ᱵᱚᱱ ᱟᱰᱟᱝ ᱠᱟᱢ᱾ ᱥᱮᱴᱮᱨᱚᱜᱼᱟ ᱥᱮ ᱚᱱᱟ ᱫᱷᱟᱨᱮ? ᱵᱟᱥ᱾ ᱵᱷᱤᱰᱤᱭᱳ ᱠᱚᱨᱮ ᱢᱟ ᱧᱮᱞ ᱟᱠᱟᱫ ᱯᱮ, ᱨᱚᱠᱚᱡ ᱜᱚᱸᱜᱷᱟ ᱢᱟ ᱟᱭᱚᱢᱚᱜ ᱠᱟᱱ ᱛᱟᱦᱮᱱᱟ᱾ ᱵᱟᱥ, ᱱᱤᱛᱚᱜ ᱱᱩᱭ ᱮᱢᱟ ᱠᱟᱫᱤᱧᱟ ᱱᱟᱦᱟᱜ᱾ ᱪᱟᱞᱟᱣ ᱠᱟᱛᱮ ᱨᱚᱠᱚᱡ ᱜᱚᱸᱜᱷᱟ, ᱜᱚᱸᱜᱷᱟ, ᱨᱚᱠᱚᱡ ᱜᱚᱸᱜᱷᱟ, ᱜᱚᱸᱜᱷᱟ ᱨᱟᱢᱲᱟ᱾ ᱨᱚᱠᱚᱡ ᱫᱚ ᱵᱟᱹᱪᱩᱜ ᱠᱚ ᱛᱟᱢᱟ, ᱜᱚᱸᱜᱷᱟ ᱟᱨ ᱵᱟᱝ, ᱵᱟᱝ, ᱨᱚᱠᱚᱡ ᱦᱚᱸ ᱢᱮᱱᱟᱜ ᱠᱚᱣᱟ᱾ ᱦᱳᱭ, ᱚᱱᱟ ᱫᱚ ᱠᱷᱟᱯᱪᱟ ᱠᱷᱟᱯᱪᱟ ᱮᱢᱟᱹᱧ ᱠᱟᱱᱟ ᱠᱚ, ᱢᱤᱫ ᱡᱟᱭᱜᱟ ᱨᱮ ᱮᱢ ᱞᱮᱠᱷᱟᱱ ᱠᱷᱟᱨᱟᱯᱚᱜᱼᱟ ᱠᱚ ᱥᱮ᱾ ᱦᱳᱭ, ᱦᱳᱭ᱾ ᱟᱫᱚ ᱟᱡ ᱫᱚ ᱞᱟᱹᱭ ᱟᱠᱟᱫ, ᱡᱮᱛᱮ ᱫᱚᱨᱠᱟᱨ ᱛᱟᱢ, ᱦᱤᱡᱩᱜ ᱛᱟᱢ᱾ ᱦᱳᱭ, ᱚᱸᱰᱮ ᱧᱟᱢᱚᱜᱼᱟ᱾ ᱦᱮᱸ᱾ ᱵᱟᱭ ᱥᱮᱴᱮᱨ ᱞᱮᱱ ᱜᱮᱭᱟ᱾ ᱟᱢ ᱫᱚᱢ ᱥᱮᱴᱮᱨᱟ? ᱞᱟᱹᱭ ᱠᱮᱫᱟᱹᱧ, ᱡᱩᱫᱤ ᱵᱟᱝ ᱥᱮᱴᱮᱨᱚᱜᱼᱟ, ᱫᱟᱹᱲ, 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 ᱫᱟᱹᱲ᱾ ᱮ ᱵᱮᱧᱟᱢᱤᱱ, ᱫᱟᱹᱲ ᱟᱢ ᱛᱮᱧᱟᱝ᱾ ᱠᱤᱱᱛᱩ ᱵᱷᱟᱹᱜᱤ ᱜᱮ ᱡᱚ ᱠᱟᱱᱟ᱾ ᱠᱚᱭᱚᱜ ᱢᱮ᱾ ᱞᱟᱸᱫᱟ ᱦᱚᱪᱚ ᱢᱮᱭᱟ᱾ ᱩᱞᱤ ᱫᱟᱜ ᱠᱚᱢ ᱡᱚᱨᱚᱜᱼᱟ᱾ ᱤᱭᱟᱹ ᱠᱟᱱᱟ᱾ ᱟᱨ ᱠᱟᱹᱡ ᱛᱟᱞᱟᱝ ᱤᱫᱤᱭᱟ᱾ ᱪᱚ, ᱚᱸᱰᱮ ᱪᱚ᱾ ᱤᱱᱟᱹ ᱛᱮᱫᱚ ᱵᱟᱝ ᱦᱩᱭᱩᱜᱼᱟ᱾ ᱟᱢ ᱚᱱᱠᱟ ᱠᱩᱞᱤ ᱞᱮᱠᱷᱟᱱ ᱟᱨᱦᱚᱸ ᱞᱚᱵ ᱪᱟᱵᱟᱭ᱾ ᱵᱟᱝ ᱧᱟᱢᱚᱜ ᱠᱟᱱᱟ, ᱱᱚᱣᱟ ᱠᱚ ᱠᱤᱨᱤᱧ ᱦᱩᱭᱩᱜ ᱠᱟᱱᱟ ᱟᱞᱮ ᱚᱱᱛᱮ ᱨᱮ, ᱵᱟᱲᱟᱭᱟᱢ? ᱚᱱᱛᱮ ᱠᱤᱨᱤᱧ ᱦᱩᱭᱩᱜ ᱠᱟᱱ ᱛᱟᱞᱮᱭᱟ, ᱟᱨ ᱱᱚᱰᱮ ᱢᱟᱜᱽᱲᱟ ᱛᱮ ᱧᱟᱢᱚᱜ ᱠᱟᱱᱟ᱾ ᱛᱮᱧᱟᱝ ᱱᱟᱢ ᱥᱮ ᱵᱟᱢ ᱥᱮᱴᱮᱨᱟ? ᱤᱧ ᱦᱚᱸ ᱛᱤᱱᱟᱹᱝ ᱟᱨ ᱩᱥᱩᱞ ᱛᱤᱧ᱾ ᱟᱢ ᱫᱚᱢ ᱩᱥᱩᱞ ᱜᱮᱭᱟ᱾ ᱩᱥᱩᱞ ᱜᱮᱭᱟᱢ ᱟᱢ ᱫᱚ᱾ ᱧᱩᱨᱟᱹᱧᱟ ᱱᱚᱣᱟ ᱟᱱᱟᱴ᱾ ᱦᱮᱸ, ᱱᱚᱣᱟ ᱪᱮᱫ ᱞᱟᱹᱭ ᱜᱮᱭᱟ ᱠᱚ? ᱢᱤᱫ ᱴᱩᱠᱩᱨᱤ ᱵᱟ? ᱥᱮ ᱪᱮᱫ ᱞᱟᱹᱭ ᱜᱮᱭᱟ ᱠᱚ ᱱᱚᱣᱟ ᱫᱚ? ᱢᱤᱫ ᱴᱩᱯᱞᱟᱹᱜ᱾ ᱚ, ᱴᱩᱯᱞᱟᱹᱜ᱾ ᱮ ᱵᱟᱯ ᱨᱮ, ᱟᱹᱰᱤ ᱜᱟᱱ ᱦᱩᱭᱱᱟ᱾ ᱦᱮᱸ, ᱵᱟᱨ ᱦᱚᱲ ᱪᱷᱩᱴᱟᱹᱣ ᱠᱟᱱᱟ ᱠᱤᱱ᱾ ᱱᱚᱜᱼᱚᱭ, ᱧᱮᱞ ᱫᱟᱲᱮᱭᱟᱜᱼᱟ ᱯᱮ᱾ ᱟᱨ ᱩᱱᱤ ᱯᱟᱸᱡᱟᱭᱮᱫ ᱜᱮᱭᱟ, ᱚᱠᱟ ᱠᱚᱨᱮ ᱪᱚᱝ ᱧᱟᱢᱮᱫ ᱜᱮᱭᱟ᱾ ᱧᱮᱞ ᱠᱟᱜ ᱢᱮ, ᱦᱳᱭ, ᱦᱳᱭ, ᱟᱞᱚᱯᱮ ᱱᱚᱥᱴᱚᱭᱟ᱾ ᱱᱚᱛᱮ ᱨᱮ ᱱᱤᱱᱟᱹᱝ ᱢᱟᱱᱮ ᱢᱤᱫ ᱫᱤᱱ 200 ᱴᱟᱠᱟ ᱜᱟᱱ, ᱢᱟᱱᱮ ᱟᱞᱮ ᱚᱱᱛᱮ ᱨᱮ ᱠᱤᱨᱤᱧ ᱞᱮᱠᱷᱟᱱ᱾ ᱵᱮᱥ ᱞᱮᱠᱟ ᱧᱮᱞ ᱵᱤᱱ, ᱟᱞᱚᱵᱤᱱ ᱱᱚᱥᱴᱚᱭᱟ᱾ ᱱᱤᱛᱚᱜ ᱫᱚ ᱥᱤᱸᱜᱟᱹᱲ ᱵᱮᱲᱟ, ᱟᱨ ᱪᱮᱫ ᱞᱟᱹᱭ ᱜᱮᱭᱟ ᱠᱚ, ᱛᱟᱞᱟ ᱨᱮᱢᱟ ᱵᱚᱸᱜᱟ ᱵᱩᱨᱩ ᱠᱚ ᱦᱩᱭᱱᱟ, ᱟᱨ ᱚᱱᱟ ᱴᱟᱭᱤᱢ ᱨᱮ ᱵᱮᱥᱛᱚ ᱨᱮ ᱵᱟᱹᱞᱤᱧ ᱵᱷᱤᱰᱤᱭᱳ ᱟᱠᱟᱫ ᱞᱤᱧ᱾ ᱟᱨ ᱠᱟᱹᱴᱤᱡ ᱪᱩᱞᱩᱝ ᱧᱮᱞ ᱫᱟᱲᱮᱭᱟᱜᱼᱟ ᱯᱮ, ᱱᱩᱭ ᱫᱚ ᱟᱹᱰᱤ ᱥᱮᱫᱟᱭ ᱯᱚᱨᱮ ᱜᱟᱛᱮ ᱛᱤᱧ ᱠᱟᱱᱟᱭ, ᱟᱨ ᱥᱟᱹᱜᱟᱹᱭ ᱛᱮᱫᱚ ᱫᱟᱫᱟ ᱦᱚᱧᱦᱟᱨᱤᱧ᱾ ᱵᱮᱥ ᱞᱮᱠᱟ ᱪᱤᱱᱦᱟᱹ ᱠᱟᱭ ᱯᱮ ᱱᱟᱜ᱾ ᱟᱨ ᱮᱠᱪᱩᱭᱮᱞᱤ ᱠᱚᱞᱮᱡᱽ ᱨᱮᱫᱚ ᱜᱟᱛᱮ ᱜᱮ ᱛᱟᱦᱮᱸ ᱞᱮᱱᱟᱞᱤᱧ, ᱛᱟᱭᱱᱚᱢ ᱛᱮ ᱵᱟᱰᱟᱭ ᱠᱮᱜ ᱟᱹᱧ, ᱞᱟᱦᱟᱨᱮ ᱵᱷᱤᱰᱤᱭᱳ ᱦᱚᱸ ᱮᱠᱥᱯᱞᱮᱱ ᱟᱠᱟᱫ ᱟᱹᱧ, ᱟᱨ ᱦᱳᱭᱛᱳ ᱵᱟᱝ ᱫᱮᱠᱷᱟ ᱟᱠᱟᱫ ᱯᱮᱭᱟᱹᱧ᱾ ᱟᱨ ᱱᱩᱭ ᱫᱚ ᱮᱠᱪᱩᱭᱮᱞᱤ ᱢᱟᱲᱟᱝ ᱠᱷᱚᱱ ᱜᱮ ᱜᱟᱛᱮ ᱛᱟᱦᱮᱸ ᱞᱮᱱ ᱛᱤᱧᱟᱭ ᱠᱚᱞᱮᱡᱽ ᱨᱮ᱾ ᱟᱨ ᱛᱟᱭᱱᱚᱢ ᱛᱮ ᱡᱮᱛᱮ ᱵᱟᱯᱞᱟ ᱡᱮᱛᱮ ᱴᱷᱤᱠᱚᱜ ᱠᱟᱱᱟ, ᱱᱩᱭ ᱢᱮᱛᱟᱭ ᱠᱟᱱᱟ ᱠᱚ, ᱟᱨᱮ, ᱢᱟᱱᱮ ᱯᱩᱡᱟ ᱞᱟᱹᱜᱤᱫ ᱢᱤᱫᱴᱤᱡ ᱨᱟᱭᱵᱟᱨᱚᱜ ᱠᱟᱱᱟ ᱠᱚ ᱩᱲᱤᱥᱥᱟ ᱨᱮ᱾ ᱚᱠᱟᱨᱮ? ᱵᱟᱝ, ᱵᱟᱞᱮᱥᱚᱨ ᱨᱮ᱾ ᱵᱟᱞᱮᱥᱚᱨ ᱨᱮ? ᱚᱠᱟᱨᱮ ᱵᱟᱞᱮᱥᱚᱨ ᱨᱮ? ᱵᱟᱝ, ᱱᱚᱝᱠᱟ ᱚᱸᱰᱮ ᱵᱚᱥᱛᱟ ᱨᱮ᱾ ᱮᱭ ᱯᱷᱳᱴᱳ ᱫᱮᱠᱷᱟᱧ ᱯᱮ᱾ ᱮᱭ, ᱱᱩᱭ ᱢᱟᱱᱮ ᱜᱟᱛᱮ ᱠᱟᱱ ᱛᱤᱧᱟᱭ᱾ ᱭᱟ, ᱱᱚᱰᱮ ᱪᱮᱫ ᱠᱟᱛᱮ ᱥᱮᱱᱴᱟᱨ ᱞᱟᱜᱟ ᱠᱮᱜᱼᱟᱭ? ᱟᱫᱚ ᱯᱷᱳᱱ ᱟᱠᱟᱫᱤᱧᱟᱭ᱾ ᱛᱚ ᱦᱳᱭ, ᱱᱚᱝᱠᱟ ᱜᱮ ᱱᱩᱭ ᱫᱚ ᱟᱹᱰᱤ ᱥᱮᱫᱟᱭ ᱜᱟᱛᱮ ᱠᱟᱱ ᱛᱤᱧᱟᱭ᱾ ᱫᱮᱠᱷᱟ ᱟᱠᱟᱱᱟᱞᱮ ᱮᱠᱪᱩᱭᱮᱞᱤ ᱱᱚᱰᱮ ᱦᱚᱸ ᱵᱚᱸᱜᱟ ᱟᱠᱚ ᱥᱮᱱ ᱨᱮᱜᱮ ᱦᱮᱡ ᱟᱠᱟᱱᱟᱹᱧ, ᱤᱧ ᱫᱚ ᱵᱟᱝ ᱵᱟᱰᱟᱭ᱾ ᱞᱟᱹᱭ ᱫᱚ ᱞᱟᱹᱭ ᱟᱠᱟᱫᱤᱧᱟᱭ, ᱟᱫᱚ ᱵᱟᱝ ᱫᱮᱠᱷᱟᱜ ᱜᱮᱭᱟᱞᱤᱧ, ᱡᱮ ᱡᱟᱨ ᱞᱟᱭᱤᱯᱷ ᱨᱮ ᱵᱮᱥᱛᱚ ᱵᱚᱦᱩᱲᱚ᱾ ᱛᱚ ᱱᱚᱝᱠᱟ ᱜᱮ ᱠᱟᱹᱴᱤᱡ ᱪᱩᱞᱩᱝ ᱟᱹᱰᱤ ᱫᱤᱱ ᱯᱚᱨ ᱫᱮᱠᱷᱟ ᱯᱚᱨᱮ ᱨᱚᱯᱚᱲ ᱨᱚᱯᱚᱲ ᱛᱮ ᱯᱩᱨᱟᱹ ᱵᱤᱡᱤ ᱠᱟᱹᱱᱟᱹᱧ ᱡᱮ ᱵᱷᱤᱰᱤᱭᱳ ᱦᱚᱸ ᱵᱟᱝ ᱠᱚᱱᱴᱤᱱᱤᱭᱩ ᱠᱟᱹᱧ᱾ ᱛᱚ ᱱᱩᱭ ᱥᱟᱞᱟᱜ ᱜᱮ ᱨᱚᱯᱚᱲ ᱨᱚᱯᱚᱲ ᱛᱮᱜᱮ ᱪᱟᱹᱞᱩ ᱟᱠᱟᱱ ᱛᱟᱹᱞᱤᱧᱟ᱾ ᱟᱨ ᱱᱤᱛᱚᱜ ᱫᱚ ᱱᱟᱦᱟᱜ, ᱱᱤᱛᱚᱜ ᱫᱚ ᱪᱮᱫ ᱡᱚᱢ ᱵᱟᱲᱟ ᱠᱚ ᱛᱚ? ᱦᱳᱭ, ᱱᱤᱛᱚᱜ ᱡᱚᱢ ᱵᱟᱲᱟ᱾ ᱱᱤᱛᱚᱜ ᱫᱚ ᱡᱚᱢ ᱵᱟᱲᱟ ᱠᱚ ᱜᱮ ᱱᱟᱦᱟᱜ᱾ ᱛᱟᱯᱚᱨᱮ ᱱᱩᱭ ᱢᱟ ᱱᱮᱰᱟᱧ ᱠᱟᱱᱟᱭ, ᱟᱫᱚ ᱵᱟᱹᱦᱩ ᱠᱚ ᱵᱟᱭ ᱟᱹᱜᱩ ᱟᱠᱟᱫ ᱠᱚᱣᱟ ᱛᱚ, ᱟᱫᱚ ᱪᱮᱫ ᱪᱤᱠᱟᱹᱧ, ᱢᱚᱱᱮ ᱠᱚ ᱟᱹᱲᱤᱥ ᱟᱠᱟᱱᱟ᱾ ᱤᱧ ᱞᱟᱹᱜᱤᱫ ᱮᱠᱞᱟ ᱫᱚ ᱚᱠᱟ ᱨᱮ ᱱᱟᱦᱟᱜ ᱡᱚᱢ ᱦᱚᱪᱚᱧᱟ? ᱵᱟᱹᱦᱩ ᱠᱚ ᱫᱟᱹᱭ ᱠᱚ ᱛᱟᱦᱮᱸ ᱞᱮᱱᱠᱷᱟᱱ ᱫᱚ ᱪᱟᱞᱟᱣ ᱠᱚᱧ ᱨᱟᱹᱥᱠᱟᱹ ᱨᱟᱹᱥᱠᱟᱹ ᱛᱮ᱾ ᱟᱨ ᱢᱮᱛᱟᱭ ᱠᱟᱹᱱᱟᱹᱧ ᱚᱱᱟᱜᱮ, ᱛᱤᱥᱚᱜ ᱫᱟᱹᱭ ᱠᱚ ᱟᱹᱜᱩᱭᱮᱫ ᱠᱚᱣᱟᱢ ᱞᱚᱜᱚᱱ ᱞᱚᱜᱚᱱ ᱜᱮ ᱱᱟᱦᱟᱜ᱾ ᱟᱹᱜᱩᱭ ᱦᱩᱭᱩᱜᱼᱟ, ᱟᱹᱰᱤ ᱞᱚᱜᱚᱱ ᱜᱮ ᱟᱹᱜᱩᱭ ᱦᱩᱭᱩᱜᱼᱟ᱾ ᱟᱪᱪᱷᱟ᱾ ᱥᱟᱱᱟᱢ ᱠᱚᱦᱚᱸ ᱯᱮ ᱦᱤᱡᱩᱜᱼᱟ, ᱱᱮᱣᱛᱟ ᱛᱟᱦᱮᱸᱭᱮᱱᱟ᱾ ᱮᱠᱫᱚᱢ᱾ 2025 ᱨᱮ ᱯᱷᱟᱭᱱᱟᱞᱤ᱾ ᱟᱪᱪᱷᱟ, ᱰᱟᱸᱰᱟ ᱠᱚᱵᱚ ᱠᱮᱴᱮᱡ ᱠᱟᱜ ᱢᱟ, ᱡᱚᱛᱚ ᱦᱚᱲ ᱴᱷᱮᱱ ᱱᱮᱣᱛᱟ ᱛᱟᱦᱮᱸ᱾ ᱮᱠᱫᱚᱢ, ᱚᱱᱟᱜᱮ ᱠᱩᱞᱤ ᱠᱟᱹᱱᱟᱹᱧ ᱡᱮ ᱛᱤᱥ ᱦᱚᱸ ᱞᱚᱜᱚᱱ ᱞᱚᱜᱚᱱ ᱟᱹᱜᱩ ᱠᱟᱜ ᱵᱚᱱ ᱥᱮ, ᱮᱱᱮᱡ ᱠᱚ ᱠᱟᱹᱴᱤᱡ ᱪᱩᱞᱩᱝ ᱟᱹᱰᱤ ᱫᱤᱱ ᱠᱷᱚᱱ ᱵᱟᱞᱮ ᱮᱱᱮᱡ ᱟᱠᱟᱫ ᱞᱮ᱾ ᱱᱚᱝᱠᱟ ᱜᱮ ᱪᱟᱹᱞᱩ ᱠᱟᱱᱟ ᱱᱟᱦᱟᱜ, ᱫᱮᱠᱷᱟᱣ ᱵᱚᱱ ᱱᱟᱦᱟᱜ᱾ ᱪᱚᱞᱚ᱾ ᱟᱨ ᱱᱤᱛᱚᱜ ᱫᱚ ᱦᱟᱸᱜ ᱪᱮᱫ ᱡᱚᱢ ᱵᱟᱲᱟ ᱠᱚ ᱛᱚ? ᱦᱚᱸ, ᱡᱚᱢ ᱵᱟᱲᱟ᱾ ᱪᱚᱞᱚ, ᱴᱷᱤᱠ ᱜᱮᱭᱟ, ᱠᱟᱹᱴᱤᱡ ᱪᱩᱞᱩᱝ ᱪᱟᱞᱟᱣ ᱞᱮᱜᱮ ᱞᱮ᱾ ᱵᱷᱤᱰᱤᱭᱳ ᱢᱟ ᱴᱷᱤᱠ ᱥᱮ ᱵᱟᱝ ᱠᱚᱱᱴᱤᱱᱤᱭᱩ ᱫᱟᱲᱮᱭᱟᱜ ᱠᱟᱹᱱᱟᱹᱧ, ᱦᱟᱹᱱᱤ ᱥᱚᱦᱟᱜᱤ ᱜᱮ ᱠᱚᱱᱴᱤᱱᱤᱭᱩ ᱦᱚᱲ, ᱟᱨ ᱤᱧ ᱢᱟ ᱠᱟᱹᱴᱤᱡ ᱪᱩᱞᱩᱝ ᱞᱟᱡᱟᱣ ᱦᱚᱲ ᱠᱟᱹᱱᱟᱹᱧ᱾ ᱛᱟᱦᱚᱸ ᱩᱱᱤᱜᱮ ᱞᱟᱹᱭ ᱟᱠᱟᱫᱤᱧᱟ ᱠᱚᱱᱴᱤᱱᱤᱭᱩ ᱞᱟᱹᱜᱤᱫ᱾ ᱟᱪᱪᱷᱟ, ᱪᱚᱞᱚ ᱛᱟᱦᱚᱞᱮ᱾ ᱦᱚᱞᱟ ᱢᱟ ᱟᱫᱚ ᱵᱷᱤᱰᱤᱭᱳ ᱢᱟ ᱵᱟᱝ ᱠᱚᱱᱴᱤᱱᱤᱭᱩ ᱫᱟᱲᱮᱭᱟᱜ ᱞᱤᱧ᱾ ᱮᱠᱪᱩᱭᱮᱞᱤ ᱩᱛᱤ ᱥᱩᱛᱤ ᱞᱟᱸᱜᱟ ᱛᱟᱦᱮᱸ ᱞᱮᱱᱟ, ᱟᱨ ᱟᱹᱭᱩᱵ ᱵᱮᱲᱟ ᱵᱷᱟᱹᱵᱤᱛ ᱛᱟᱦᱮᱱᱤᱧ ᱢᱩᱪᱟᱹᱫᱟᱹᱧ, ᱢᱩᱪᱟᱹᱫᱟᱹᱧ, ᱯᱩᱨᱟᱹ ᱞᱟᱸᱜᱟ ᱨᱮ ᱤᱱᱟᱹᱝ ᱡᱟᱹᱯᱤᱫ ᱠᱮᱫ ᱡᱮ ᱟᱨ ᱵᱟᱝ ᱫᱟᱲᱮ ᱞᱮᱫᱟᱹᱧ᱾ ᱥᱮᱛᱟᱜ ᱵᱮᱲᱟ ᱜᱮ ᱠᱟᱹᱴᱤᱡ ᱪᱩᱞᱩᱝ ᱵᱮᱨᱮᱫ ᱠᱟᱛᱮ, ᱠᱟᱹᱴᱤᱡ ᱪᱩᱞᱩᱝ ᱵᱟᱦᱟᱨ ᱥᱮᱱ ᱥᱮᱱ ᱠᱟᱛᱮ, ᱟᱨ ᱱᱚᱰᱮ ᱡᱩᱨᱩᱵ ᱫᱩᱲᱩᱵ ᱠᱟᱹᱱᱟᱹᱧ᱾ ᱩᱛᱤ ᱥᱩᱛᱤ ᱨᱟᱣᱟᱝ ᱠᱮᱫᱤᱧᱟ, ᱩᱱᱤ ᱢᱟ ᱢᱟᱱᱟᱧ ᱠᱟᱱᱟ ᱡᱮ ᱤᱨᱤᱞ ᱠᱚᱲᱟ ᱛᱤᱧ ᱞᱟᱹᱭᱟ, ᱞᱟᱡᱟᱜ ᱠᱟᱱᱟᱭ᱾ ᱛᱟᱦᱮᱸ ᱪᱚ ᱵᱟᱵᱚᱱ ᱟᱹᱜᱩᱭᱟ ᱩᱱᱤ ᱫᱚ ᱠᱮᱢᱮᱨᱟ ᱛᱮ᱾ ᱟᱨ ᱩᱱᱤ ᱛᱟᱹᱞᱤᱧ ᱜᱮ ᱫᱩᱲᱩᱵ ᱟᱠᱟᱱᱟᱞᱤᱧ ᱱᱚᱰᱮ᱾ ᱟᱨ ᱩᱛᱤ ᱥᱩᱛᱤ ᱨᱟᱵᱟᱝ, ᱨᱟᱵᱟᱝ ᱢᱟᱱᱮ ᱪᱮᱫ ᱞᱟᱹᱭ ᱜᱮᱭᱟ ᱠᱚ, ᱵᱟᱝ ᱵᱩᱡᱷᱟᱹᱜ ᱠᱟᱱ ᱛᱟᱦᱮᱱᱟ᱾ ᱵᱟᱦᱟᱨ ᱥᱮᱱ ᱪᱟᱞᱟᱣ ᱮᱱᱟᱹᱧ, ᱚᱫᱟ ᱦᱮᱡ ᱮᱱᱟᱹᱧ, ᱠᱤᱱᱛᱩ ᱵᱟᱝ ᱵᱩᱡᱷᱟᱹᱜ ᱠᱟᱱᱟ᱾ ᱱᱚᱰᱮ ᱪᱮᱫ ᱠᱟ ᱪᱚᱝ ᱠᱚᱞ ᱜᱷᱟᱴ ᱨᱮ ᱫᱩᱲᱩᱵ ᱮᱱᱟᱹᱧ, ᱢᱟᱱᱮ ᱚᱫᱟ ᱮᱱᱟᱹᱧ, ᱩᱛᱤ ᱥᱩᱛᱤ ᱨᱟᱵᱟᱝ ᱠᱮᱫᱤᱧᱟ᱾ ᱟᱫᱚ ᱱᱩᱭ ᱤᱨᱤᱞ ᱠᱚᱲᱟ ᱜᱮ ᱢᱮᱛᱟ ᱠᱮᱫᱤᱧᱟ, "ᱪᱚ ᱵᱟᱹᱵᱩ, ᱠᱟᱹᱴᱤᱡ ᱪᱩᱞᱩᱝ ᱨᱟᱵᱟᱝ ᱠᱮᱫᱤᱧᱟ᱾" ᱞᱟᱹᱭᱟ, "ᱪᱚᱞᱚ ᱛᱟᱦᱚᱞᱮ ᱥᱮᱸᱜᱮᱞ ᱡᱩᱞ ᱦᱚᱪᱚᱜ ᱠᱟᱹᱱᱟᱹᱧ᱾" ᱞᱟᱦᱟ ᱵᱷᱤᱰᱤᱭᱳ ᱨᱮᱢᱟ ᱟᱫᱚ ᱵᱟᱝ ᱢᱩᱪᱟᱹᱫ ᱫᱟᱲᱮ ᱞᱮᱭᱟᱹᱧ, ᱢᱟᱱᱮ ᱞᱟᱦᱟ ᱫᱤᱱ ᱨᱮᱢᱟ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜ ᱟᱹᱧ ᱱᱟᱦᱟᱜ᱾ ᱟᱹᱰᱤ ᱥᱮᱬᱟ ᱜᱮ ᱦᱩᱭᱱᱟ, ᱢᱟᱱᱮ ᱵᱟᱝ ᱢᱩᱪᱟᱹᱫ ᱠᱟᱱᱟ ᱱᱟᱦᱟᱜ᱾ ᱟᱞᱚᱯᱮ ᱟᱹᱲᱤᱥᱚᱜᱼᱟ ᱡᱩᱫᱤ ᱥᱮᱬᱟ ᱟᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱨᱩᱣᱟᱹᱲ ᱯᱟᱹᱲᱤ ᱜᱮ, ᱟᱨ ᱫᱮᱠᱷᱟᱣ ᱵᱚᱱ ᱱᱟᱦᱟᱜ ᱟᱨ ᱢᱤᱫᱴᱤᱡ ᱵᱷᱤᱰᱤᱭᱳ ᱨᱮᱜᱮ ᱱᱟᱦᱟᱜ ᱨᱩᱣᱟᱹᱲ ᱛᱮᱫᱚ᱾ ᱟᱨ ᱡᱟᱹᱥᱛᱤ ᱵᱟᱵᱚᱱ ᱱᱚᱣᱟ ᱥᱮᱬᱟᱭᱟ᱾ ᱛᱚ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ, ᱟᱨ ᱚᱠᱚᱭ ᱠᱚᱯᱮ ᱱᱟᱣᱟ ᱦᱮᱡ ᱟᱠᱟᱱᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ᱾ ᱫᱮᱠᱷᱟᱣ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱟᱨ ᱥᱟᱹᱜᱩᱱ ᱥᱮᱛᱟᱜ, ᱥᱟᱹᱜᱩᱱ ᱧᱤᱫᱟᱹ ᱫᱚ ᱵᱟᱝᱟ, ᱱᱤᱛᱚᱜ ᱢᱟ ᱥᱮᱛᱟᱜ ᱵᱮᱲᱟ ᱵᱟᱡᱟᱜ ᱠᱟᱱᱟ᱾ ᱢᱟ ᱟᱢ ᱥᱮᱛᱟᱜ ᱵᱮᱲᱟ ᱞᱟᱹᱭ ᱠᱟᱜ ᱢᱮ, ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱵᱟᱭ ᱵᱟᱭ᱾